ᱵᱟᱹᱧ ᱟᱸᱡᱚᱢ ᱞᱮᱫᱼᱟ, ᱟᱫᱷᱟ ᱟᱫᱷᱟᱧ ᱟᱸᱡᱚᱢ ᱠᱮᱜᱼᱟ, ᱪᱮᱫ ᱞᱮᱠᱟ ᱵᱟᱹᱭᱴᱷᱟᱹᱠ ᱠᱚ ᱪᱮᱫ ᱠᱚ ᱦᱩᱭᱩᱜ ᱠᱟᱱᱟ, ᱟᱵᱮᱱᱟᱜ ᱡᱟᱦᱟᱸ ᱥᱟᱹᱲᱤᱢ ᱫᱟᱞᱚᱵ ᱤᱫᱤ ᱠᱟᱛᱮ᱾ ᱟᱫᱚ ᱚᱱᱟ ᱤᱫᱤ ᱠᱟᱛᱮᱫ ᱢᱟ ᱥᱟᱹᱨᱤᱜᱮ, ᱡᱟᱦᱟᱸ ᱞᱮᱠᱟ ᱟᱵᱚ ᱥᱚᱢᱟᱡᱽ ᱨᱮᱭᱟᱜ ᱵᱤᱪᱟᱹᱨ ᱵᱚᱫᱚᱞ ᱨᱮ ᱜᱚᱢᱠᱮ ᱛᱟᱹᱠᱤᱱᱟᱜ ᱫᱤᱥᱟᱹ ᱱᱤᱨᱫᱮᱥ ᱛᱮ ᱟᱵᱚ ᱵᱚ ᱠᱟᱹᱢᱤ ᱠᱟᱱᱟ, ᱟᱨ ᱡᱟᱦᱟᱸ ᱫᱚ ᱥᱚᱢᱟᱡᱽ ᱞᱟᱹᱜᱤᱫ ᱥᱟᱹᱦᱤᱭᱟᱜ ᱠᱟᱱᱟ᱾ ᱛᱮᱦᱮᱧ ᱥᱚᱢᱟᱡᱽ ᱨᱮᱢᱟ ᱱᱮᱴᱣᱟᱨᱠ ᱟᱸᱡᱚᱢᱚᱜ ᱠᱟᱱᱟ? ᱦᱚᱸ, ᱦᱚᱸ, ᱱᱤᱛᱚᱜ ᱟᱸᱡᱚᱢᱚᱜ ᱠᱟᱱᱟ, ᱢᱮᱰᱟᱢ᱾ ᱦᱮᱞᱳ᱾ ᱦᱮᱞᱳ᱾ ᱦᱳᱭ, ᱢᱮᱰᱟᱢ᱾ ᱦᱳᱭ, ᱟᱸᱡᱚᱢᱚᱜ ᱠᱟᱱᱟ? ᱦᱳᱭ, ᱱᱤᱛᱚᱜ ᱟᱸᱡᱚᱢᱚᱜ ᱠᱟᱱᱟ᱾ ᱦᱳᱭ, ᱢᱮᱱᱮᱫ ᱟᱸᱡᱚᱢᱚᱜ ᱠᱟᱱᱟ᱾ ᱦᱳᱭ, ᱦᱳᱭ᱾ ᱟᱫᱚ ᱤᱧᱟᱹᱜ ᱚᱲᱟᱜ ᱫᱚ ᱡᱚᱛᱚ ᱞᱮ ᱚᱪᱚᱜ ᱪᱟᱵᱟ ᱞᱮᱜᱼᱟ, ᱯᱟᱹᱲ ᱠᱚ ᱨᱟᱹᱯᱩᱫ ᱞᱮᱱᱟ, ᱵᱚᱫᱚᱞ ᱞᱮᱱᱟ, ᱟᱨ ᱡᱟᱦᱟᱸᱭ ᱦᱚᱲ ᱠᱚᱧ ᱟᱹᱪᱩ ᱞᱮᱫ ᱠᱚᱣᱟ, ᱟᱞᱮ ᱫᱚ ᱵᱟᱦᱤᱥᱠᱟᱨ ᱫᱚ ᱟᱹᱛᱩ ᱨᱤᱡ ᱫᱚ ᱚᱠᱚᱭ ᱦᱚᱸ ᱵᱟᱠᱚ ᱠᱟᱹᱢᱤᱭᱟ᱾ ᱠᱷᱟᱱ ᱵᱟᱦᱨᱮ ᱠᱷᱚᱱ ᱩᱱᱤ ᱟᱹᱫᱤᱵᱟᱹᱥᱤ ᱦᱚ ᱥᱚᱢᱟᱡᱽ, ᱢᱟᱱᱮ ᱦᱚ ᱠᱚᱧ ᱟᱹᱜᱩ ᱞᱮᱫ ᱠᱚ ᱛᱟᱦᱮᱸᱫ, ᱟᱨ ᱩᱱᱠᱩᱧ ᱫᱟᱞᱚᱵ ᱦᱚᱪᱚ ᱠᱮᱫ ᱠᱚᱣᱟ᱾ ᱟᱨ ᱩᱥᱠᱮ ᱵᱟᱫ ᱫᱚ ᱩᱱᱠᱩ ᱪᱮᱫ ᱠᱚ ᱫᱷᱚᱢᱠᱟᱣ ᱪᱚᱢᱠᱟᱣ ᱠᱟᱛᱮᱫ ᱩᱱᱠᱩ ᱢᱟ ᱵᱟᱠᱚ ᱦᱮᱡ ᱮᱱᱟ, ᱟᱨ ᱢᱚᱡᱽᱵᱩᱨᱤ ᱨᱮ ᱤᱧ ᱫᱟᱞᱚᱵ ᱦᱩᱭ ᱟᱹᱫᱤᱧᱟ᱾ ᱡᱟᱦᱟᱸᱭ ᱵᱟᱦᱤᱥᱠᱟᱨ ᱯᱚᱨᱤᱵᱟᱨ ᱠᱚ ᱠᱟᱵᱤᱨᱟᱡᱽ ᱨᱤᱡ ᱜᱤᱫᱽᱨᱟᱹᱧ ᱞᱟᱜᱟᱣ ᱠᱮᱫ ᱠᱚᱣᱟ ᱟᱨᱤᱧ ᱜᱚᱲᱚᱣᱟᱫ ᱠᱚᱣᱟ, ᱟᱨ ᱞᱮ ᱫᱟᱞᱚᱵ ᱯᱩᱨᱟᱹᱣ ᱠᱮᱜᱼᱟ᱾ ᱟᱨ ᱚᱱᱟ ᱢᱟᱲᱟᱝ ᱛᱮ ᱟᱹᱰᱤ ᱫᱟᱜ ᱠᱮᱜᱼᱟ, ᱴᱷᱚᱬᱮ ᱛᱮ ᱫᱟᱜ ᱯᱮᱨᱮᱡ ᱮᱱᱟ, ᱜᱷᱟᱰᱞᱟᱜ ᱠᱤᱧ ᱟᱨ ᱫᱟᱜ ᱤᱧ ᱚᱰᱚᱝ ᱠᱮᱜᱼᱟ᱾ ᱚᱱᱟ ᱯᱚᱨᱤᱥᱛᱷᱤᱛᱤ ᱨᱮ ᱤᱧ ᱫᱚ ᱫᱟᱞᱚᱵ ᱦᱩᱭ ᱟᱹᱫᱤᱧᱟ, ᱨᱟᱹᱥᱠᱟᱹ ᱛᱮᱫᱚ ᱵᱟᱝᱜᱮ᱾ ᱞᱮᱠᱤᱱ ᱚᱱᱟ ᱢᱚᱡᱽᱵᱩᱨᱤ ᱚᱠᱚᱭ ᱦᱚᱸ ᱵᱟᱠᱚ ᱵᱩᱡᱷᱟᱹᱣ ᱫᱟᱲᱮᱭᱟᱜᱼᱟ ᱡᱮ ᱱᱩᱠᱩ ᱢᱟ ᱨᱩᱲᱤ ᱯᱨᱚᱛᱷᱟ ᱠᱟᱱᱟ ᱠᱚ, ᱦᱟᱺᱰᱤ ᱣᱟᱞᱟ ᱠᱟᱱᱟ ᱠᱚ᱾ ᱟᱫᱚ ᱱᱤᱛᱚᱜ ᱱᱚᱣᱟ ᱠᱚ ᱢᱮᱱᱟ, ᱪᱮᱫᱟᱜ ᱮ ᱫᱟᱞᱚᱵ ᱠᱮᱜᱼᱟ, ᱪᱮᱫᱟᱜ ᱯᱷᱮᱥᱵᱩᱠ ᱨᱮ ᱟᱲᱟᱜᱮᱜᱼᱟᱭ? ᱟᱫᱚ ᱱᱚᱣᱟ ᱱᱤᱛᱚᱜ ᱵᱤᱪᱟᱹᱨ ᱪᱟᱞᱟᱜ ᱠᱟᱱᱟ᱾ ᱱᱤᱛᱚᱜ ᱫᱚ ᱫᱟᱞᱮᱭᱟᱵᱚ, ᱛᱚᱞᱮᱭᱟᱵᱚ, ᱟᱹᱛᱩ ᱠᱷᱚᱱ ᱵᱚ ᱞᱟᱜᱟᱭᱮᱭᱟ, ᱱᱚᱣᱟ ᱵᱤᱪᱟᱹᱨ ᱪᱟᱞᱟᱜ ᱠᱟᱱᱟ᱾ ᱟᱨ ᱡᱩᱫᱤ ᱤᱧ ᱡᱚᱨᱚ ᱚᱲᱟᱜ ᱨᱤᱧ ᱛᱟᱦᱮᱱᱟ, ᱮᱱᱠᱷᱟᱱ ᱤᱧᱟᱹᱜ ᱯᱚᱨᱤᱥᱛᱷᱤᱛᱤ ᱢᱟ ᱠᱷᱟᱨᱟᱯᱚᱜ ᱜᱮᱭᱟ᱾ ᱚᱠᱟᱨᱤᱧ ᱛᱟᱦᱮᱱᱟ? ᱮᱠ ᱛᱚ ᱠᱤᱥᱟᱹᱬ ᱦᱚᱲ ᱠᱷᱟᱱ ᱯᱟᱠᱟ ᱚᱲᱟᱜ ᱨᱤᱧ ᱛᱟᱦᱮᱸ ᱫᱟᱲᱮᱭᱟᱜ ᱜᱮᱭᱟ, ᱛᱚ ᱨᱮᱸᱜᱮᱡ ᱜᱤᱭᱟᱹᱧ ᱢᱮᱱᱛᱮ ᱤᱧᱟᱹᱜ ᱫᱚ ᱦᱟᱥᱟ ᱚᱲᱟᱜ ᱠᱟᱱᱟ ᱟᱨ ᱠᱷᱟᱯᱨᱟ ᱚᱲᱟᱜ ᱠᱟᱱᱟ᱾ ᱮᱱᱠᱷᱟᱱ ᱠᱤᱥᱟᱹᱬ ᱦᱚᱲ ᱢᱟ ᱪᱷᱟᱛ ᱚᱲᱟᱜ ᱨᱮᱠᱚ ᱛᱟᱦᱮᱱ ᱠᱟᱱ ᱜᱮᱭᱟ ᱠᱚ, ᱫᱮᱡᱚᱜ ᱠᱟᱱ ᱜᱮᱭᱟ ᱠᱚ᱾ ᱨᱮᱸᱜᱮᱡ ᱦᱚᱲ ᱢᱟ ᱵᱟᱹᱱᱩᱜᱼᱟ, ᱵᱟᱠᱷᱟᱱ ᱡᱟᱦᱟᱸ ᱛᱤᱱᱟᱹᱜ ᱨᱮᱸᱜᱮᱡ ᱦᱚᱲ ᱚᱠᱚᱭ ᱱᱟᱦᱟᱜ ᱱᱤᱛᱚᱜ ᱡᱟᱦᱟᱸᱭ ᱨᱩᱲᱤ ᱯᱟᱨᱛᱷᱟ ᱱᱩᱠᱩ ᱠᱚ ᱢᱮᱱᱮᱜᱼᱟ ᱵᱟᱠᱚ ᱫᱮᱡᱚᱜᱼᱟ᱾ ᱮᱱᱠᱷᱟᱱ ᱨᱮᱸᱜᱮᱡ ᱦᱚᱲ ᱫᱚ ᱢᱟᱥᱮ ᱱᱟᱦᱟᱜ ᱠᱚ ᱵᱮᱱᱟᱣ ᱟᱠᱚ ᱢᱟ ᱪᱷᱟᱛ ᱚᱲᱟᱜ᱾ ᱮᱱᱠᱷᱟᱱ ᱛᱤᱥ ᱦᱚᱸ ᱵᱟᱠᱚ ᱫᱮᱡᱚᱜᱼᱟ ᱠᱩᱲᱤ᱾ ᱚᱱᱟ ᱢᱟᱲᱟᱝ ᱛᱟᱦᱮᱸ ᱠᱟᱱᱟ ᱡᱮ ᱠᱩᱲᱤ ᱠᱚ ᱵᱟᱠᱚ ᱠᱟᱹᱢᱤ ᱫᱟᱲᱮᱭᱟᱜᱼᱟ, ᱦᱟᱢᱟᱞᱟᱜ ᱠᱚ ᱪᱮᱫ ᱠᱚ᱾ ᱱᱤᱛᱚᱜ ᱚᱠᱟ ᱞᱮᱠᱟ ᱠᱟᱹᱢᱤ ᱫᱟᱲᱮᱭᱟᱜ ᱠᱷᱟᱱ ᱩᱱᱤ ᱫᱚᱢ ᱠᱟᱹᱢᱤ ᱦᱚᱪᱚ ᱫᱟᱲᱮᱭᱟᱭᱟ᱾ ᱞᱮᱠᱤᱱ ᱥᱟᱱᱛᱟᱞ ᱥᱚᱢᱟᱡᱽ ᱨᱮᱫᱚ ᱱᱩᱠᱩ ᱢᱮᱱ, ᱟᱞᱮ ᱟᱹᱛᱩ ᱨᱮᱭᱟᱜ ᱢᱮᱱ ᱫᱚ, ᱢᱟᱹᱡᱷᱤ ᱭᱟᱜ ᱢᱮᱱ ᱫᱚ, ᱠᱩᱲᱤ ᱠᱚᱫᱚ ᱢᱟᱱᱮ ᱟᱢ ᱥᱟᱹᱲᱤᱢ ᱵᱟᱢ ᱫᱮᱡ ᱫᱟᱲᱮᱭᱟᱜᱼᱟ᱾ ᱟᱨ ᱱᱤᱛᱚᱜ ᱡᱩᱨᱢᱟᱱᱟ ᱠᱚ ᱜᱷᱳᱥᱱᱟ ᱟᱠᱟᱫᱼᱟ ᱟᱨ ᱫᱟᱞ ᱛᱚᱞ ᱠᱟᱛᱮ ᱞᱟᱜᱟ᱾ ᱟᱨ ᱥᱟᱱᱛᱟᱲ ᱥᱚᱢᱟᱡᱽ ᱨᱮ ᱫᱚ ᱥᱚᱝᱵᱤᱫᱷᱟᱱ ᱠᱟᱹᱱᱩᱱ ᱵᱟᱭ ᱞᱟᱹᱜᱩᱜᱼᱟ, ᱛᱷᱟᱱᱟ, ᱠᱳᱨᱴ, ᱱᱚᱣᱟ ᱫᱚ ᱥᱟᱱᱛᱟᱲ ᱥᱚᱢᱟᱡᱽ ᱠᱷᱚᱱ ᱫᱚ ᱦᱩᱰᱤᱧ ᱜᱮᱭᱟ ᱱᱩᱠᱩᱣᱟᱜ ᱢᱮᱱ ᱫᱚ᱾ ᱥᱟᱱᱛᱟᱲ ᱥᱚᱢᱟᱡᱽ ᱜᱮ ᱢᱟᱨᱟᱝ᱾ ᱚᱱᱟᱛᱮ ᱱᱤᱛᱚᱜ ᱤᱧᱟᱹᱜ ᱯᱟᱨᱛᱟᱲᱤᱛ ᱠᱚ ᱮᱦᱚᱵ ᱠᱮᱜᱼᱟ᱾ ᱟᱨ ᱜᱟᱯᱟ ᱱᱟᱦᱟᱜ ᱢᱟᱨᱟᱝ ᱵᱳᱭᱴᱷᱚᱠ ᱢᱮᱱᱟᱜᱼᱟ, ᱡᱟᱦᱟᱸ ᱱᱚᱛᱮ ᱨᱤᱡ ᱱᱟᱦᱟᱜ ᱩᱱᱤ ᱨᱩᱲᱤ ᱯᱟᱨᱛᱷᱟ ᱣᱟᱞᱟ ᱫᱮᱥ ᱢᱟᱹᱡᱷᱤ ᱱᱟᱦᱟᱜ ᱢᱤᱴᱤᱝ ᱮ ᱫᱚᱦᱚ ᱟᱠᱟᱫ, ᱡᱚᱛᱚ ᱦᱚᱦᱚ ᱟᱠᱚ ᱠᱟᱱᱟ, ᱯᱷᱳᱱ ᱤᱭᱟᱹ ᱠᱟᱛᱮ ᱢᱮᱥᱮᱡᱽ ᱮᱢ ᱟᱠᱟᱫ ᱠᱚᱣᱟ, ᱜᱟᱯᱟ 11 ᱵᱟᱡᱮ ᱠᱚ ᱵᱳᱭᱴᱷᱚᱠᱟ᱾ ᱟᱫᱚ ᱪᱮᱫ ᱠᱚ ᱱᱟᱦᱟᱜ ᱤᱧ ᱨᱤᱡ ᱵᱚᱭᱦᱟ ᱱᱤᱛᱚᱜ ᱯᱷᱳᱱ ᱠᱟᱛᱮ ᱠᱚ ᱢᱮᱛᱟ ᱟᱠᱟᱫ ᱠᱤᱱᱟ, ᱫᱟᱞ ᱛᱚᱞ ᱠᱟᱛᱮ ᱞᱟᱜᱟ᱾ ᱢᱟᱲᱟᱝ ᱦᱚᱸ ᱱᱚᱝᱠᱟ ᱦᱩᱭ ᱞᱮᱱᱟ, ᱩᱱ ᱡᱚᱦᱚᱜ ᱦᱚᱸ ᱠᱚ ᱤᱭᱟᱹ ᱞᱤᱫᱤᱧᱟ᱾ ᱟᱨ ᱱᱤᱛᱚᱜ ᱫᱚᱥᱟᱨ ᱫᱷᱟᱣ ᱫᱚ ᱱᱟᱦᱟᱜ ᱟᱨᱦᱚᱸ ᱢᱟᱨᱟᱝᱤᱡ ᱵᱚᱭᱦᱟ ᱠᱚ ᱦᱚᱦᱚᱣᱟᱭᱟ, ᱟᱨ ᱩᱱᱤ ᱦᱚᱸ ᱱᱟᱦᱟᱜ ᱱᱤᱛᱚᱜ ᱠᱚ ᱢᱮᱛᱟ ᱟᱠᱟᱫᱮᱭᱟ ᱮᱱᱟᱝ ᱦᱤᱡᱩᱜ ᱢᱮ ᱢᱮᱱᱛᱮ᱾ ᱟᱫᱚ ᱮᱱᱟᱝ ᱪᱮᱫ ᱞᱮᱠᱟ ᱨᱮᱠᱚ ᱜᱟᱞᱢᱟᱨᱟᱣ ᱠᱮᱜᱼᱟ, ᱟᱨᱦᱚᱸ ᱢᱟᱱᱮ ᱜᱟᱯᱟ 11 ᱵᱟᱡᱮ ᱵᱳᱭᱴᱷᱚᱠ ᱛᱟᱠᱚ ᱢᱮᱱᱟᱜᱼᱟ᱾ ᱟᱨ ᱚᱱᱟ ᱥᱟᱞᱟᱜ ᱤᱧᱟᱹᱜ ᱡᱟᱱ ᱨᱮᱭᱟᱜ ᱠᱷᱟᱛᱨᱟ ᱢᱮᱱᱟᱜᱼᱟ ᱱᱟᱦᱟᱜ᱾ ᱟᱫᱚ ᱦᱳᱭ, ᱤᱱᱟᱹᱜᱮ᱾ ᱟᱫᱚ ᱦᱳᱭ, ᱯᱨᱮᱢᱥᱤᱞᱟ ᱢᱮᱰᱟᱢ, ᱴᱷᱤᱠ ᱜᱮᱭᱟ, ᱟᱸᱡᱚᱢᱮᱱᱟ᱾ ᱱᱤᱛ ᱫᱚ ᱯᱩᱥᱴᱟᱹᱣ ᱮᱱᱟᱹᱧ ᱤᱧ ᱦᱚᱸ᱾ ᱢᱮᱱᱠᱷᱟᱱ ᱟᱢᱟᱜ ᱡᱟᱦᱟᱸ ᱢᱚᱡᱽᱵᱩᱨᱤ ᱟᱢᱮᱢ ᱞᱟᱹᱭ ᱠᱮᱫᱟ, ᱟᱨ ᱚᱱᱟ ᱦᱤᱥᱟᱹᱵ ᱛᱮ ᱚᱱᱟ ᱠᱟᱹᱢᱤ ᱠᱟᱹᱢᱤ ᱟᱠᱟᱱᱟ, ᱚᱱᱟ ᱦᱚᱸ ᱴᱷᱤᱠ ᱜᱮᱭᱟ᱾ ᱟᱵᱚᱣᱟᱜ ᱵᱤᱪᱟᱹᱨ ᱫᱷᱟᱨᱟ ᱦᱤᱥᱟᱹᱵ ᱛᱮ ᱟᱨ ᱵᱟᱰᱟᱭ ᱠᱟᱛᱮ ᱮᱢ ᱠᱟᱹᱢᱤ ᱟᱠᱟᱫ ᱨᱮᱦᱚᱸ ᱴᱷᱤᱠ ᱜᱮᱭᱟ᱾ ᱟᱢᱮᱢ ᱫᱟᱲᱮᱭᱟᱜ ᱠᱟᱱᱟ, ᱟᱢᱮᱢ ᱪᱮᱠᱟ ᱠᱮᱫᱟ, ᱡᱟᱦᱟᱸᱭ ᱵᱟᱭ ᱫᱟᱲᱮᱭᱟᱜ ᱠᱟᱱᱟ, ᱩᱱᱤ ᱫᱚ ᱵᱟᱭ ᱠᱟᱹᱢᱤᱭᱟ᱾ ᱥᱟᱱᱛᱟᱞ ᱥᱚᱢᱟᱡᱽ ᱨᱮ ᱡᱮ ᱱᱚᱣᱟ ᱵᱟᱫᱽᱫᱷᱚ ᱵᱟᱫᱽᱫᱷᱚᱠᱚᱛᱟ ᱡᱮ ᱢᱮᱱᱟᱜᱼᱟ, ᱱᱚᱣᱟ ᱫᱚ ᱨᱩᱲᱤ ᱯᱨᱚᱛᱷᱟ ᱠᱟᱱ ᱜᱮᱭᱟ᱾ ᱚᱱᱠᱟ ᱠᱷᱟᱱ ᱢᱟ ᱢᱤᱫᱴᱮᱱ ᱠᱩᱲᱤ ᱜᱤᱫᱽᱨᱟᱹ ᱢᱚᱴᱚᱨ ᱥᱟᱭᱠᱮᱞ ᱨᱮ ᱫᱮᱡᱚᱜ ᱦᱚᱸ ᱵᱟᱭ ᱜᱟᱱᱚᱜᱼᱟ, ᱱᱚᱣᱟ ᱦᱚᱸᱛᱚ ᱨᱩᱲᱤ ᱯᱨᱚᱛᱷᱟ ᱠᱟᱱᱟ᱾ ᱢᱤᱫᱴᱮᱱ ᱠᱩᱲᱤ ᱜᱤᱫᱽᱨᱟᱹ ᱚᱞ ᱯᱟᱲᱦᱟᱣ ᱵᱟᱭ ᱜᱟᱱᱚᱜᱼᱟ? ᱪᱮᱫᱟᱜ ᱠᱚ ᱚᱞ ᱯᱟᱲᱦᱟᱜ ᱠᱟᱱᱟ? ᱥᱟᱱᱛᱟᱞ ᱥᱚᱢᱟᱡᱽ ᱨᱮᱱ ᱠᱩᱲᱤ ᱫᱚ ᱡᱟᱭᱡᱩᱜᱽ ᱜᱩᱞᱟᱢ ᱨᱮᱜᱮ ᱫᱚᱦᱚ ᱠᱟᱠᱚ ᱦᱩᱭᱩᱜᱼᱟ᱾ ᱱᱚᱣᱟ ᱢᱟᱱᱥᱤᱠᱛᱟ ᱨᱩᱯ ᱛᱮ ᱩᱱᱠᱩᱣᱟᱜ ᱚᱱᱟ ᱱᱚᱡᱚᱨ ᱫᱚ ᱠᱟᱱᱟ᱾ ᱟᱫᱚ ᱟᱵᱚ ᱚᱸᱰᱮ ᱫᱤᱥᱚᱢ ᱯᱟᱨᱜᱟᱱᱟ ᱟᱨ ᱥᱟᱨᱮᱡ ᱴᱤᱢ ᱠᱚᱢᱟ ᱢᱮᱱᱟᱜ ᱠᱚᱜᱮᱭᱟ᱾ ᱤᱧᱟᱹᱜ ᱩᱭᱦᱟᱹᱨ ᱛᱮ ᱜᱟᱯᱟ ᱡᱩᱫᱤ ᱚᱱᱠᱟ ᱜᱟᱞᱢᱟᱨᱟᱣ ᱦᱩᱭᱩᱜᱼᱟ, ᱮᱸᱰᱮᱠᱷᱟᱱ ᱫᱚ ᱱᱚᱣᱟ ᱨᱮ ᱟᱹᱰᱤᱜᱟᱱ ᱫᱟᱞ ᱛᱚᱞ ᱪᱮᱫ ᱠᱚ ᱦᱩᱭ ᱫᱟᱲᱮᱭᱟᱜᱼᱟ᱾ ᱮᱸᱰᱮᱠᱷᱟᱱ ᱯᱨᱚᱥᱟᱥᱚᱱᱟᱜ ᱜᱚᱲᱚ ᱢᱤᱫ ᱦᱤᱥᱟᱹᱵ ᱛᱮᱫᱚ ᱟᱵᱚ ᱦᱟᱛᱟᱣ ᱨᱮᱭᱟᱜ ᱫᱚᱨᱠᱟᱨ ᱢᱮᱱᱟᱜᱼᱟ᱾ ᱪᱮᱫᱟᱜ ᱱᱚᱣᱟ ᱟᱵᱮᱱᱟᱜ ᱢᱟᱱᱮ ᱥᱮᱯᱴᱤ ᱮᱱᱰ ᱯᱨᱚᱴᱮᱠᱴ ᱞᱟᱹᱜᱤᱫ ᱫᱚ ᱟᱵᱚ ᱯᱨᱚᱥᱟᱥᱚᱱ ᱜᱮ ᱠᱟᱱᱟ ᱠᱚ ᱢᱟᱨᱟᱝ᱾ ᱟᱨ ᱠᱟᱹᱱᱩᱱ ᱟᱨ ᱥᱚᱝᱵᱤᱫᱷᱟᱱ ᱛᱮ ᱫᱤᱥᱚᱢ ᱪᱟᱞᱟᱜ ᱠᱟᱱᱟ, ᱟᱵᱚᱣᱟᱜ ᱥᱚᱢᱟᱡᱽ ᱵᱟᱭ ᱪᱟᱞᱟᱜ ᱠᱟᱱᱟ᱾ ᱱᱚᱜᱼᱚ ᱱᱚᱝᱠᱟᱱ ᱵᱤᱪᱟᱹᱨ ᱫᱷᱟᱨᱟ ᱦᱚᱲ ᱠᱟᱨᱚᱱ ᱛᱮᱜᱮ ᱛᱚ ᱟᱵᱚᱣᱟᱜ ᱥᱚᱢᱟᱡᱽ ᱜᱩᱡᱩᱜ ᱠᱟᱱᱟ᱾ ᱟᱨ ᱱᱩᱠᱩ ᱵᱤᱨᱳᱫᱷ ᱨᱮᱜᱮ ᱟᱵᱚᱣᱟᱜ ᱞᱟᱲᱟᱣᱱᱟ ᱥᱮ ᱞᱟᱹᱲᱦᱟᱹᱭ ᱢᱟ᱾ ᱟᱫᱚ ᱛᱤᱦᱤᱧ ᱡᱩᱢ ᱨᱮ ᱱᱚᱜᱼᱚᱭ ᱟᱵᱮᱱ ᱵᱮᱱ ᱞᱟᱹᱭ ᱥᱚᱫᱚᱨ ᱠᱮᱫᱟ, ᱤᱧ ᱟᱥᱚᱜᱚᱜᱼᱟ ᱱᱚᱣᱟ ᱪᱮᱛᱟᱱ ᱨᱮᱦᱚᱸ ᱟᱵᱚ ᱥᱟᱨᱮᱡ ᱱᱮᱛᱟ ᱠᱚᱦᱚᱸ ᱵᱚ ᱵᱤᱪᱟᱹᱨ ᱢᱟ᱾ ᱟᱨ ᱢᱤᱫᱴᱮᱱ ᱟᱵᱚᱭᱤᱡ ᱯᱨᱮᱢᱥᱤᱞᱟ ᱢᱮᱰᱟᱢ ᱟᱹᱠᱤᱱᱟᱜ ᱡᱟᱦᱟᱸ ᱥᱟᱦᱚᱥ ᱠᱟᱱᱟ, ᱱᱚᱣᱟ ᱫᱚ ᱟᱹᱰᱤ ᱢᱟᱨᱟᱝ ᱥᱟᱦᱚᱥ ᱠᱟᱱᱟ, ᱰᱮᱫ ᱰᱮᱫ ᱥᱟᱦᱚᱥ᱾ ᱮᱱᱠᱷᱟᱱ ᱱᱚᱣᱟ ᱥᱟᱦᱚᱥ ᱨᱮ ᱱᱚᱣᱟ ᱜᱮ ᱢᱤᱫᱴᱮᱱ ᱥᱚᱢᱟᱡᱽ ᱯᱷᱮᱨᱟᱣ ᱨᱮᱭᱟᱜ ᱞᱟᱹᱴᱩ ᱪᱮᱞᱮᱧᱡᱽ ᱠᱟᱱᱟ᱾ ᱢᱤᱫ ᱥᱮᱡ ᱵᱩᱞ ᱢᱟᱛᱟᱞ ᱟᱨ ᱢᱤᱫ ᱥᱮᱡ ᱠᱟᱹᱱᱩᱱ ᱥᱚᱝᱵᱤᱫᱷᱟᱱ᱾ ᱚᱠᱚᱭᱮ ᱫᱟᱲᱮᱭᱟᱜᱼᱟ, ᱠᱟᱹᱱᱩᱱ ᱥᱚᱝᱵᱤᱫᱷᱟᱱ ᱥᱮ ᱵᱩᱞ ᱢᱟᱛᱟᱞ? ᱱᱚᱣᱟ ᱞᱟᱹᱲᱦᱟᱹᱭ ᱱᱤᱛᱚᱜ ᱫᱚ ᱦᱩᱭᱩᱜᱼᱟ᱾ ᱟᱨ ᱚᱱᱟ ᱞᱟᱹᱲᱦᱟᱹᱭ ᱨᱮ ᱟᱵᱚᱣᱟᱜ ᱡᱤᱛᱠᱟᱹᱨ ᱫᱚ ᱱᱤᱪᱤᱛ ᱜᱮᱭᱟ᱾ ᱢᱮᱱᱠᱷᱟᱱ ᱟᱵᱚ ᱚᱱᱟᱨᱮ ᱴᱷᱤᱠ ᱞᱮᱠᱟ ᱛᱚᱸᱜᱮ ᱛᱟᱦᱮᱱ ᱟᱨ ᱯᱨᱚᱥᱟᱥᱚᱱ ᱥᱟᱞᱟᱜ ᱡᱚᱯᱲᱟᱣ ᱛᱟᱦᱮᱱ ᱨᱮᱭᱟᱜ ᱡᱟᱹᱨᱩᱲ ᱢᱮᱱᱟᱜᱼᱟ᱾ ᱦᱳᱭ᱾ ᱟᱨ ᱵᱟᱹᱠᱤ ᱟᱵᱚ ᱥᱮᱸᱜᱮᱞ ᱯᱚᱨᱤᱵᱟᱨ ᱪᱮᱛᱟᱱ ᱨᱮ ᱯᱩᱨᱟᱹ ᱥᱚᱢᱚᱨᱛᱷᱚᱱ ᱢᱮᱱᱟᱜ ᱵᱚᱱᱟ᱾ ᱡᱩᱫᱤ ᱦᱚᱸ ᱚᱱᱠᱟᱱᱟᱜ ᱦᱩᱭᱩᱜᱼᱟ, ᱮᱸᱰᱮᱠᱷᱟᱱ ᱪᱮᱫ ᱵᱚ ᱪᱮᱠᱟ ᱫᱟᱲᱮᱭᱟᱜᱼᱟ, ᱟᱵᱚ ᱚᱱᱟ ᱜᱟᱞᱢᱟᱨᱟᱣ ᱛᱟᱞᱟᱛᱮ ᱡᱟᱹᱨᱩᱲ ᱵᱚ ᱪᱮᱠᱟᱭᱟ᱾ ᱮᱱ ᱨᱮᱦᱚᱸ ᱱᱚᱣᱟ ᱢᱟᱨᱮ ᱩᱭᱦᱟᱹᱨ, ᱢᱟᱨᱮ ᱰᱟᱦᱟᱨ ᱨᱮᱭᱟᱜ ᱵᱤᱪᱟᱹᱨ ᱫᱷᱟᱨᱟ ᱫᱚ ᱟᱵᱚ ᱪᱟᱵᱟᱭ ᱛᱮᱜᱮ ᱦᱩᱭᱩᱜᱼᱟ᱾ ᱛᱤᱦᱤᱧ ᱞᱮᱠᱟᱱ ᱡᱩᱜᱽ ᱨᱮᱦᱚᱸ ᱡᱩᱫᱤ ᱱᱚᱣᱟ ᱵᱤᱪᱟᱹᱨ ᱱᱩᱠᱩ ᱠᱚ ᱥᱟᱵ ᱫᱚᱦᱚ ᱟᱠᱟᱫᱼᱟ, ᱡᱟᱦᱟᱸ ᱠᱟᱨᱚᱱ ᱛᱮᱧ ᱢᱮᱱᱟ, ᱱᱤᱡᱮᱨᱟᱜ ᱫᱤᱥᱚᱢ ᱨᱮ ᱱᱤᱡᱮᱨᱟᱜ ᱥᱟᱱᱟᱢᱟᱜ ᱩᱡᱟᱹᱲᱚᱜ ᱠᱟᱱᱟ, ᱚᱱᱟ ᱞᱟᱹᱜᱤᱫ ᱱᱩᱠᱩᱣᱟᱜ ᱢᱮᱫ ᱵᱟᱭ ᱵᱩᱥᱟᱹᱲᱚᱜ ᱠᱟᱱᱟ᱾ ᱢᱮᱱᱠᱷᱟᱱ ᱟᱭᱟᱜ ᱚᱥᱩᱵᱤᱫᱷᱟ ᱨᱮ ᱟᱡ ᱥᱩᱵᱤᱫᱷᱟᱜ ᱞᱟᱹᱜᱤᱫ ᱢᱤᱫᱴᱮᱱᱮ ᱠᱟᱹᱢᱤ ᱠᱮᱫ ᱠᱷᱟᱱ, ᱚᱱᱟ ᱫᱚ ᱫᱩᱥᱤᱢ ᱥᱟᱵ ᱮᱫ ᱠᱟᱱᱟ ᱚᱠᱟ ᱟᱫᱷᱟᱨ ᱛᱮ? ᱚᱠᱟ ᱞᱮᱠᱟᱱ ᱵᱤᱪᱟᱹᱨ ᱠᱟᱱᱟ ᱱᱚᱣᱟ ᱫᱚ? ᱪᱮᱫ ᱵᱤᱪᱟᱹᱨ ᱦᱩᱭᱮᱱᱟ ᱚᱱᱟ ᱫᱚ? ᱱᱮᱭᱟᱭ ᱚᱱᱱᱭᱟᱭ ᱨᱮᱭᱟᱜ ᱡᱟᱦᱟᱱ ᱵᱤᱪᱟᱹᱨ ᱫᱚ ᱢᱤᱫᱴᱮᱱ ᱢᱟᱱᱣᱟ ᱞᱟᱹᱜᱤᱫ ᱠᱟᱱᱟ ᱟᱨ ᱢᱟᱱᱣᱟ ᱵᱷᱟᱹᱞᱟᱹᱭ ᱞᱟᱹᱜᱤᱫ ᱠᱟᱱᱟ᱾ ᱟᱨ ᱢᱟᱱᱣᱟ ᱵᱷᱟᱹᱞᱟᱹᱭ ᱞᱟᱹᱜᱤᱫ ᱡᱩᱫᱤ ᱵᱤᱪᱟᱹᱨ ᱵᱟᱝ ᱦᱩᱭᱩᱜᱼᱟ, ᱚᱱᱟ ᱫᱚ ᱵᱤᱪᱟᱹᱨ ᱜᱮ ᱵᱟᱝ ᱠᱟᱱᱟ᱾ ᱟᱨ ᱚᱱᱟ ᱦᱤᱥᱟᱹᱵ ᱛᱮ ᱢᱟ ᱥᱟᱱᱟᱢ ᱜᱚᱢᱠᱮ ᱠᱚ ᱱᱚᱣᱟ ᱪᱮᱛᱟᱱ ᱨᱮᱦᱚᱸ ᱟᱵᱚ ᱵᱚᱱ ᱵᱤᱪᱟᱹᱨ ᱢᱟ, ᱪᱚᱨᱪᱟᱭ ᱢᱟ᱾ ᱟᱫᱚ ᱥᱟᱱᱟᱢ ᱠᱚ ᱱᱚᱜᱼᱚᱭ ᱵᱚ ᱥᱮᱞᱮᱫ ᱟᱠᱟᱱᱟ᱾ ᱤᱧ ᱫᱚᱧ ᱟᱨᱫᱟᱥᱚᱜᱼᱟ ᱡᱚᱛᱚ ᱠᱚᱛᱮ ᱱᱚᱣᱟ ᱦᱩᱫᱤᱥ ᱡᱩᱨᱤ ᱠᱟᱛᱮᱫ ᱟᱵᱚ ᱱᱩᱠᱩ ᱥᱟᱞᱟᱜ ᱟᱨ ᱭᱟ ᱯᱟᱨ ᱠᱟ ᱞᱟᱲᱟᱭ ᱨᱮ ᱯᱷᱮᱰᱚᱜ ᱛᱮ ᱦᱩᱭᱩᱜᱼᱟ᱾ ᱟᱨ ᱢᱤᱫᱴᱮᱱ ᱢᱚᱦᱤᱞᱟ ᱪᱮᱛᱟᱱ ᱨᱮ ᱡᱩᱫᱤ ᱡᱟᱹᱥᱛᱤ ᱯᱨᱚᱛᱟᱲᱤᱛ ᱦᱩᱭᱩᱜᱼᱟ, ᱮᱸᱰᱮᱠᱷᱟᱱ ᱩᱱᱠᱩ ᱡᱩᱫᱤ ᱠᱚ ᱩᱱᱟᱹᱜ ᱢᱟᱨᱟᱝᱟ, ᱛᱚ ᱟᱵᱚ ᱦᱚᱸᱛᱚ ᱵᱟᱵᱚ ᱠᱟᱹᱴᱤᱡᱼᱟ᱾ ᱟᱫᱚ ᱴᱷᱤᱠ ᱜᱮᱭᱟ, ᱢᱟ ᱤᱧ ᱥᱮᱫ ᱠᱷᱚᱡ ᱫᱚ ᱱᱤᱱᱟᱹᱜ ᱜᱤᱧ ᱢᱮᱱ ᱦᱟᱛᱟᱲᱮᱫ ᱠᱟᱱᱟ᱾ ᱟᱨ ᱵᱟᱹᱠᱤ ᱜᱚᱢᱠᱮ ᱠᱚ ᱥᱮᱫ ᱠᱷᱚᱱ ᱦᱚᱸ ᱢᱤᱫ ᱵᱟᱨ ᱠᱟᱛᱷᱟ ᱠᱚ ᱫᱚᱦᱚᱜ ᱢᱟ᱾ ᱟᱨ ᱱᱚᱜᱼᱚᱭ ᱱᱩᱭ ᱫᱚ ᱡᱟᱦᱟᱸ ᱥᱟᱹᱲᱤᱢ ᱫᱟᱞᱚᱵ ᱨᱮᱭᱟᱜ ᱠᱟᱛᱷᱟ, ᱟᱫᱚ ᱱᱩᱭᱟᱜ ᱱᱚᱜᱼᱚᱭ ᱯᱷᱮᱥᱵᱩᱠ ᱠᱚᱨᱮ ᱪᱤᱛᱟᱹᱨ ᱦᱮᱡ ᱟᱠᱟᱱ ᱜᱮᱭᱟ᱾ ᱚᱱᱟ ᱨᱮᱦᱚᱸ ᱟᱹᱰᱤ ᱜᱟᱱ ᱠᱚᱢᱮᱱᱴ ᱪᱟᱞᱟᱣ ᱮᱱᱟ᱾ ᱟᱫᱚ ᱱᱤᱛᱚᱜ ᱡᱟᱦᱟᱸ ᱯᱚᱨᱤᱥᱛᱷᱤᱛᱤ ᱱᱩᱭᱮ ᱞᱟᱹᱞᱟᱹᱭ ᱠᱟᱱᱟ ᱡᱮ ᱢᱟᱱᱮ ᱫᱩᱲᱩᱵ ᱠᱟᱱᱟ ᱠᱚ ᱱᱟᱦᱟᱜ ᱜᱟᱯᱟ ᱟᱨ ᱱᱚᱣᱟ ᱵᱤᱥᱚᱭ ᱨᱮᱠᱚ ᱱᱤᱨᱱᱚᱭ ᱞᱟᱹᱜᱤᱫᱼᱟ᱾ ᱟᱨ ᱱᱚᱣᱟ ᱞᱟᱹᱜᱤᱫ ᱛᱮ ᱱᱩᱭ ᱨᱮᱱ ᱵᱚᱭᱦᱟ ᱠᱚ ᱡᱟᱦᱟᱸ ᱯᱷᱳᱱ ᱠᱟᱛᱮ ᱢᱟᱱᱮ ᱢᱤᱫᱴᱮᱱ ᱫᱷᱟᱢᱠᱤ ᱞᱮᱠᱟ ᱠᱚ ᱮᱢ ᱠᱟᱣᱟᱫ ᱠᱤᱱᱟ᱾ ᱟᱫᱚ ᱱᱚᱣᱟ ᱫᱚ ᱟᱹᱫᱤᱵᱟᱹᱥᱤ ᱥᱚᱢᱟᱡᱽ ᱨᱮ ᱡᱟᱦᱟᱸ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱠᱚ ᱡᱟᱦᱟᱸ ᱨᱩᱲᱤ ᱯᱨᱚᱛᱷᱟ ᱞᱮᱠᱟᱛᱮ ᱟᱵᱚᱣᱟᱜ ᱥᱚᱢᱟᱡᱽ ᱠᱚ ᱥᱚᱧᱪᱟᱞᱤᱛ ᱮᱫᱟ ᱱᱤᱛ ᱦᱟᱹᱵᱤᱡ, ᱟᱫᱚ ᱱᱩᱠᱩ ᱫᱚ ᱢᱟᱱᱮ ᱟᱹᱰᱤ ᱜᱟᱱ ᱡᱟᱦᱟᱸ ᱫᱚ ᱟᱹᱫᱤᱵᱟᱹᱥᱤ ᱥᱚᱢᱟᱡᱽ ᱨᱮᱱ ᱦᱚᱲ ᱜᱮ, ᱢᱟᱱᱮ ᱡᱟᱦᱟᱸ ᱟᱯᱱᱟᱨ ᱦᱟᱠ ᱚᱫᱷᱤᱠᱟᱨ ᱨᱮᱭᱟᱜ ᱦᱚᱸ ᱵᱟᱠᱚ ᱠᱟᱹᱢᱤ ᱦᱚᱪᱚ ᱟᱠᱚ ᱠᱟᱱᱟ᱾ ᱟᱫᱚ ᱱᱤᱛᱚᱜ ᱱᱚᱜᱼᱚᱭ ᱱᱚᱰᱮ ᱯᱨᱮᱢᱥᱤᱞᱟ ᱢᱩᱨᱢᱩ ᱥᱟᱞᱟᱜ ᱦᱚᱸ ᱱᱚᱣᱟ ᱫᱚ ᱧᱮᱞ ᱧᱟᱢ ᱠᱟᱱᱟ᱾ ᱟᱫᱚ ᱱᱤᱛ ᱦᱟᱹᱵᱤᱡ ᱛᱷᱟᱱᱟ ᱯᱩᱞᱤᱥ ᱠᱚᱨᱮ ᱫᱚ ᱤᱱᱯᱷᱚᱨᱢᱮᱥᱚᱱ ᱮᱢ ᱟᱠᱟᱱᱟ ᱥᱮ ᱵᱟᱝ? ᱯᱨᱮᱢᱥᱤᱞᱟ ᱢᱩᱨᱢᱩ ᱢᱮᱰᱟᱢ ᱢᱮᱱᱟᱭᱟ᱾ ᱞᱟᱹᱭ ᱵᱮᱱ᱾ ᱦᱳᱭ, ᱱᱚᱣᱟ ᱥᱩᱪᱱᱟ ᱫᱚ ᱱᱟᱦᱟᱜ ᱮᱢ ᱟᱠᱟᱱᱟ ᱛᱷᱟᱱᱟ ᱨᱮ᱾ ᱟᱪᱪᱷᱟ, ᱛᱷᱟᱱᱟ ᱯᱟᱨᱵᱷᱟᱨᱤ ᱴᱷᱮᱱ ᱮᱢ ᱦᱩᱭ ᱟᱠᱟᱱᱟ ᱵᱟᱝ? ᱦᱳᱭ, ᱟᱨ ᱰᱤᱥᱤ ᱴᱷᱮᱱ ᱛᱷᱟᱱᱟ ᱯᱟᱨᱵᱷᱟᱨᱤ ᱴᱷᱮᱱ ᱫᱚ ᱮᱢ ᱦᱩᱭ ᱟᱠᱟᱱᱟ᱾ ᱟᱫᱚ ᱛᱷᱟᱱᱟ ᱯᱟᱨᱵᱷᱟᱨᱤ ᱪᱮᱫ ᱮ ᱢᱮᱱ ᱠᱮᱫᱟ? ᱵᱟᱠᱷᱟᱱ ᱠᱷᱟᱱ ᱨᱤᱥᱤᱵᱷ ᱟᱠᱟᱫ, ᱱᱤᱛᱚᱜ ᱧᱤᱫᱟᱹ ᱠᱚ ᱯᱷᱳᱱ ᱞᱮᱜᱼᱟ ᱡᱮ ᱩᱱᱟᱹᱜ ᱟᱹᱭᱩᱵ ᱮᱢ ᱮᱢ ᱠᱮᱜᱼᱟ, ᱱᱤᱛᱚᱜ ᱢᱟ ᱡᱟᱦᱟᱱᱟᱜ ᱵᱟᱞᱮ ᱤᱭᱟᱹ ᱫᱟᱲᱮᱭᱟᱜ ᱠᱟᱱᱟ, ᱜᱟᱯᱟ 10 ᱵᱟᱡᱮ ᱦᱤᱡᱩᱜ ᱢᱮ᱾ ᱮᱱᱠᱷᱟᱱ ᱜᱟᱯᱟ ᱢᱟ ᱱᱟᱦᱟᱜ ᱠᱚ ᱵᱳᱭᱴᱷᱚᱠᱟᱧ ᱢᱮᱛᱟᱣ ᱠᱟᱱᱟ᱾ ᱟᱪᱪᱷᱟ, ᱴᱷᱤᱠ ᱜᱮᱭᱟ, ᱟᱞᱮ ᱞᱮ ᱜᱟᱞᱢᱟᱨᱟᱣᱮᱫᱼᱟ ᱛᱚᱵᱮ ᱱᱤᱛᱚᱜ, ᱢᱮᱱ ᱠᱮᱜᱼᱟ ᱠᱚ᱾ ᱱᱤᱛᱚᱜ ᱠᱚ ᱯᱷᱳᱱ ᱞᱮᱫ ᱛᱟᱦᱮᱸᱫ᱾ ᱟᱪᱪᱷᱟ, ᱟᱪᱪᱷᱟ᱾ ᱟᱵᱚᱣᱟᱜ ᱡᱩᱢ ᱢᱟᱲᱟᱝ ᱛᱮ᱾ ᱟᱨ ᱰᱤᱥᱤ ᱴᱷᱮᱱ ᱦᱚᱸ ᱚᱱᱟ ᱠᱚᱯᱤ ᱚᱱᱟ ᱵᱷᱮᱡ ᱪᱟᱞᱟᱣᱮᱱᱟ, ᱟᱨ ᱮᱥᱯᱤ ᱴᱷᱮᱱ ᱦᱚᱸ᱾ ᱮᱥᱯᱤ ᱫᱚ ᱵᱟᱭ ᱨᱤᱥᱤᱵᱷ ᱟᱠᱟᱫᱼᱟ, ᱰᱤᱥᱤ ᱛᱮ ᱚᱸᱰᱮ ᱠᱚ ᱨᱤᱥᱤᱵᱷ ᱟᱠᱟᱫᱼᱟ᱾ ᱟᱫᱚ ᱱᱩᱠᱩ ᱫᱚ ᱱᱟᱦᱟᱜ ᱠᱚ ᱧᱮᱞ ᱜᱮᱭᱟ, ᱛᱷᱟᱱᱟ ᱵᱟᱞᱟ ᱱᱤᱛᱚᱜ ᱠᱚ ᱯᱷᱳᱱ ᱞᱮᱜᱼᱟ᱾ ᱟᱫᱚ ᱥᱮᱛᱟᱜ ᱟᱨᱦᱚᱸ ᱯᱷᱳᱱ ᱨᱩᱣᱟᱹᱲ ᱦᱩᱭᱩᱜᱼᱟ ᱱᱟᱦᱟᱜ᱾ ᱴᱷᱤᱠ, ᱴᱷᱤᱠ᱾ ᱦᱚᱦᱚᱭ ᱠᱷᱟᱱ ᱠᱚ ᱪᱟᱞᱟᱜ ᱦᱩᱭᱩᱜᱼᱟ᱾ ᱟᱨ ᱱᱩᱠᱩᱣᱟᱜ ᱢᱤᱴᱤᱝ ᱫᱚ ᱟᱠᱚ ᱪᱮᱫ ᱞᱮᱠᱟ ᱠᱚ ᱪᱟᱹᱞᱩᱭᱟ, ᱠᱚ ᱪᱟᱹᱞᱩᱭ ᱜᱮᱭᱟ᱾ ᱴᱷᱤᱠ, ᱴᱷᱤᱠ᱾ ᱟᱫᱚ ᱴᱷᱤᱠ ᱜᱮᱭᱟ, ᱱᱚᱜᱼᱚᱭ ᱯᱨᱮᱢᱥᱤᱞᱟ ᱢᱩᱨᱢᱩᱣᱟᱜ ᱠᱟᱛᱷᱟ ᱵᱚᱱ ᱟᱸᱡᱚᱢ ᱠᱮᱫ ᱜᱮᱭᱟ ᱡᱮ ᱛᱷᱟᱱᱟ ᱨᱮᱦᱚᱸ ᱯᱨᱚᱵᱷᱟᱨᱤ ᱴᱷᱮᱱ ᱮᱢ ᱦᱩᱭ ᱟᱠᱟᱱ ᱜᱮᱭᱟ᱾ ᱟᱫᱚ ᱜᱟᱯᱟ ᱚᱱᱟ ᱠᱚᱨᱮᱱ ᱞᱳᱠᱟᱞ ᱥᱮᱸᱜᱮᱞ ᱠᱟᱨᱡᱽᱠᱟᱨᱛᱟ ᱠᱚ ᱥᱟᱞᱟᱜ ᱯᱨᱮᱢᱥᱤᱞᱟ ᱢᱩᱨᱢᱩ ᱫᱚ ᱛᱷᱟᱱᱟᱭ ᱪᱟᱞᱟᱜ ᱢᱟ ᱟᱨ ᱛᱷᱟᱱᱟ ᱯᱨᱚᱵᱷᱟᱨᱤ ᱢᱟᱱᱮ ᱱᱚᱣᱟ ᱨᱮ ᱜᱚᱲᱚ ᱠᱚᱭᱮ ᱢᱟ᱾ ᱟᱫᱚ ᱩᱱᱤ ᱪᱮᱫ ᱞᱮᱠᱟᱭ ᱜᱟᱞᱢᱟᱨᱟᱜ ᱠᱟᱱᱟ, ᱵᱮᱥᱛᱮ ᱢᱟᱱᱮ ᱱᱚᱣᱟ ᱵᱟᱵᱚᱛ ᱟᱣᱜᱟᱛ ᱦᱩᱭᱩᱜ ᱢᱟ᱾ ᱪᱮᱫᱟᱜ ᱥᱮ ᱱᱤᱛ ᱦᱟᱹᱵᱤᱡ ᱟᱵᱚᱣᱟᱜ ᱥᱚᱢᱟᱡᱽ ᱨᱮ, ᱟᱹᱫᱤᱵᱟᱹᱥᱤ ᱥᱚᱢᱟᱡᱽ ᱨᱮ ᱫᱚ ᱥᱚᱝᱵᱤᱫᱷᱟᱱ ᱠᱟᱹᱱᱩᱱ ᱫᱚ ᱞᱟᱹᱜᱩ ᱵᱟᱹᱱᱩᱜ ᱜᱮᱭᱟ᱾ ᱢᱤᱫ ᱞᱮᱠᱟ ᱫᱚ ᱡᱚᱝᱜᱚᱞ ᱨᱟᱡᱽ ᱱᱤᱛᱚᱜ ᱨᱮᱦᱚᱸ ᱪᱟᱹᱞᱩ ᱜᱮᱭᱟ ᱟᱵᱚᱣᱟᱜ ᱥᱚᱢᱟᱡᱽ ᱨᱮᱫᱚ᱾ ᱟᱫᱚ ᱚᱱᱟᱜᱮ ᱢᱟᱱᱮ ᱛᱷᱟᱱᱟ ᱯᱨᱚᱵᱷᱟᱨᱤ ᱛᱩᱞᱩᱡ ᱦᱚᱸ ᱜᱟᱞᱢᱟᱨᱟᱣ ᱨᱮᱭᱟᱜ ᱠᱟᱱᱟ ᱠᱤ ᱟᱞᱮ ᱥᱚᱢᱟᱡᱽ ᱨᱮᱫᱚ ᱢᱟᱱᱮ ᱠᱟᱹᱱᱩᱱ ᱨᱮᱭᱟᱜ ᱨᱟᱡᱽ ᱫᱚ ᱞᱟᱹᱜᱩ ᱫᱟᱲᱮᱭᱟᱜᱼᱟ ᱥᱮ ᱵᱟᱝ, ᱞᱟᱹᱜᱩ ᱦᱚᱪᱚ ᱫᱟᱲᱮᱭᱟᱜᱼᱟ ᱯᱮ ᱥᱮ ᱵᱟᱝ, ᱥᱮ ᱡᱚᱝᱜᱚᱞ ᱨᱟᱡᱽ ᱪᱟᱹᱞᱩ ᱜᱮ ᱛᱟᱦᱮᱱᱟ? ᱟᱫᱚ ᱛᱷᱟᱱᱟ ᱯᱨᱚᱵᱷᱟᱨᱤ ᱩᱢᱤᱫ ᱢᱮᱱᱟᱜᱼᱟ ᱡᱮ ᱞᱮᱠᱟᱭ ᱯᱷᱳᱱ ᱠᱮᱫᱟ, ᱚᱱᱟ ᱦᱤᱥᱟᱹᱵ ᱛᱮ ᱜᱚᱲᱚᱜᱼᱟ᱾ ᱟᱨ ᱜᱚᱲᱚᱜᱼᱟᱭ ᱢᱮᱱᱠᱷᱟᱱ ᱡᱟᱦᱟᱸ ᱠᱚ ᱫᱩᱲᱩᱵᱼᱟ ᱱᱟᱦᱟᱜ ᱚᱸᱰᱮ ᱡᱩᱫᱤ ᱛᱷᱟᱱᱟ ᱥᱮᱫ ᱠᱷᱚᱡ ᱢᱟᱱᱮ ᱵᱷᱮᱡᱟᱣ ᱫᱟᱲᱮᱭᱟᱠᱚᱣᱟᱭ, ᱛᱷᱟᱱᱟ ᱥᱮᱫ ᱠᱷᱚᱡ ᱠᱚ ᱥᱮᱱ ᱫᱟᱲᱮᱭᱟᱜᱼᱟ ᱩᱱᱠᱩᱣᱟᱜ ᱢᱤᱴᱤᱝ ᱨᱮ, ᱟᱨ ᱠᱚ ᱠᱩᱞᱤ ᱫᱟᱲᱮᱭᱟᱠᱚᱣᱟ ᱠᱤ ᱪᱮᱫ ᱞᱟᱹᱜᱤᱫ ᱟᱯᱮ ᱱᱚᱝᱠᱟ ᱯᱮ ᱠᱟᱹᱢᱤ ᱠᱟᱱᱟ᱾ ᱤᱱᱟᱹ ᱠᱷᱟᱡ ᱫᱚ ᱢᱟᱱᱮ ᱩᱱᱠᱩ ᱪᱮᱛᱟᱱ ᱨᱮ ᱯᱨᱮᱥᱟᱨ ᱯᱟᱲᱟᱜᱼᱟ᱾ ᱟᱨ ᱡᱟᱦᱟᱸ ᱥᱚᱝᱵᱤᱫᱷᱟᱱ ᱠᱟᱹᱱᱩᱱ ᱢᱮᱱᱟᱜᱼᱟ ᱟᱨ ᱢᱤᱫᱴᱮᱱ ᱦᱚᱲᱟᱜ ᱢᱳᱣᱞᱤᱠ ᱚᱫᱷᱤᱠᱟᱨ ᱡᱟᱦᱟᱸ ᱢᱮᱱᱟᱜᱼᱟ, ᱚᱱᱟ ᱡᱟᱦᱟᱸ ᱦᱟᱱᱟᱱᱚᱜ ᱠᱟᱱᱟ, ᱚᱱᱟ ᱵᱟᱧᱪᱟᱣ ᱨᱮᱱᱟᱜ ᱢᱟᱱᱮ ᱯᱩᱞᱤᱥ ᱯᱨᱚᱥᱟᱥᱚᱱ ᱟᱠᱚᱣᱟᱜ ᱫᱟᱭᱤᱛᱛᱚ ᱠᱚ ᱱᱤᱵᱷᱟᱣᱟ᱾ ᱤᱱᱟᱹ ᱠᱷᱟᱡ ᱫᱚ ᱱᱚᱣᱟ ᱠᱚ ᱚᱱᱠᱟ ᱵᱟᱝ ᱦᱩᱭ ᱫᱟᱲᱮᱭᱟᱜᱼᱟ᱾ ᱟᱨ ᱛᱷᱟᱱᱟ ᱯᱨᱚᱵᱷᱟᱨᱤᱭᱟᱜ ᱮᱠᱥᱚᱱ ᱪᱮᱫ ᱞᱮᱠᱟ ᱛᱟᱦᱮᱱᱟ, ᱡᱩᱫᱤ ᱴᱷᱤᱠ ᱜᱮᱭᱟ, ᱤᱱᱟᱹ ᱠᱷᱟᱡ ᱫᱚ ᱴᱷᱤᱠ ᱜᱮᱭᱟ, ᱟᱨ ᱵᱟᱠᱷᱟᱡ ᱫᱚ ᱩᱱᱤᱭᱟᱜ ᱮᱠᱥᱚᱱ ᱚᱱᱠᱟ ᱵᱟᱲᱤᱭᱟ ᱵᱟᱝ ᱛᱟᱦᱮᱱᱟ, ᱢᱮᱱᱠᱷᱟᱱ ᱫᱚ ᱥᱮᱸᱜᱮᱞ ᱯᱨᱚᱛᱤᱱᱤᱫᱷᱤ ᱢᱚᱱᱰᱚᱞ ᱯᱨᱮᱢᱥᱤᱞᱟ ᱢᱩᱨᱢᱩ ᱥᱟᱞᱟᱜ ᱮᱥᱯᱤ ᱴᱷᱮᱡ ᱦᱚᱸᱠᱚ ᱪᱟᱞᱟᱜ ᱢᱟ ᱟᱨ ᱮᱥᱯᱤ ᱴᱷᱮᱡ ᱦᱚᱸ ᱱᱚᱣᱟ ᱠᱟᱛᱷᱟ ᱠᱚ ᱫᱚᱦᱚᱭ ᱢᱟ᱾ ᱟᱨ ᱮᱥᱯᱤ ᱦᱚᱸ ᱱᱚᱣᱟ ᱵᱮᱥ ᱠᱚᱡ ᱛᱮ ᱞᱟᱹᱭᱟᱭ ᱢᱟ, ᱡᱮᱢᱚᱱ ᱱᱚᱣᱟ ᱨᱮ ᱢᱟᱱᱮ ᱠᱟᱨᱣᱟᱭ ᱴᱷᱤᱠ ᱛᱮ ᱦᱩᱭ ᱫᱟᱲᱮᱭᱟᱜ ᱢᱟ᱾ ᱪᱮᱫᱟᱜ ᱥᱮ ᱱᱚᱛᱮ ᱦᱚᱸ ᱱᱚᱣᱟ ᱵᱳᱠᱟᱨᱳ ᱡᱤᱞᱟ ᱯᱮᱴᱨᱣᱟᱨ ᱵᱞᱚᱠ ᱚᱱᱛᱚᱨᱜᱚᱛ ᱟᱨᱡᱩᱣᱟᱹ ᱟᱹᱛᱩ ᱢᱮᱱᱟᱜᱼᱟ᱾ ᱱᱚᱰᱮ ᱦᱚᱸ ᱢᱤᱫᱴᱮᱱ ᱯᱚᱨᱤᱵᱟᱨ ᱚᱱᱠᱟᱜᱮ ᱥᱟᱢᱟᱡᱤᱠ ᱵᱟᱦᱤᱥᱠᱟᱨ ᱟᱠᱟᱫᱮᱭᱟ ᱠᱚ᱾ ᱟᱫᱚ ᱱᱚᱣᱟ ᱫᱚ ᱟᱹᱠᱤᱱ ᱵᱚᱭᱦᱟ ᱵᱚᱭᱦᱟ ᱡᱟᱢᱤᱱ ᱨᱮᱭᱟᱜ ᱵᱤᱵᱟᱹᱫ ᱛᱟᱦᱮᱸ ᱞᱮᱱᱟ, ᱡᱟᱢᱤᱱ ᱦᱟᱹᱴᱤᱧ ᱨᱮ᱾ ᱟᱫᱚ ᱦᱟᱹᱴᱤᱧ ᱠᱟᱛᱟ ᱠᱤᱱ ᱠᱟᱱ ᱛᱟᱦᱮᱱᱟᱠᱚ ᱟᱹᱛᱩ ᱦᱚᱲ, ᱚᱱᱟᱨᱮ ᱢᱤᱫ ᱵᱚᱭᱦᱟ ᱫᱚ ᱢᱟᱱᱮ ᱡᱟᱢᱤᱱ ᱠᱚ ᱦᱟᱹᱴᱤᱧᱮᱫ ᱛᱟᱦᱮᱱᱟ, ᱛᱚ ᱡᱟᱦᱟᱸ ᱨᱮᱠᱚ ᱦᱟᱹᱴᱤᱧᱮᱫ ᱛᱟᱦᱮᱱᱟ ᱚᱸᱰᱮ ᱢᱤᱫ ᱵᱚᱭᱦᱟ ᱫᱚᱠᱚ ᱮᱢᱟᱭ ᱠᱟᱱᱟ ᱠᱷᱟᱹᱛᱤᱭᱟᱹᱱᱤ ᱡᱟᱢᱤᱱ ᱟᱨ ᱢᱤᱫ ᱫᱚᱠᱚ ᱮᱢᱟᱭ ᱠᱟᱱᱟ ᱜᱟᱨ ᱢᱩᱸᱡᱽᱨᱟᱹ᱾ ᱟᱫᱚ ᱩᱱ ᱥᱚᱢᱚᱭ ᱨᱮ ᱩᱱᱤ ᱫᱚ ᱚᱱᱟ ᱜᱟᱨ ᱢᱩᱸᱡᱽᱨᱟᱹ ᱡᱟᱢᱤᱱ ᱵᱟᱭ ᱠᱩᱥᱤ ᱞᱮᱱᱟ, ᱢᱮᱱᱫᱟ ᱢᱤᱫ ᱴᱷᱮᱡ ᱫᱚ ᱠᱷᱟᱹᱛᱤᱭᱟᱱ ᱣᱟᱞᱟ, ᱢᱤᱫ ᱥᱮᱫ ᱫᱚ ᱜᱟᱨ ᱢᱩᱸᱡᱽᱨᱟᱹ ᱣᱟᱞᱟ, ᱤᱧ ᱫᱚ ᱪᱤᱠᱟᱹᱛᱮ ᱚᱱᱠᱟ ᱫᱚᱧ ᱨᱮᱵᱮᱱᱟ? ᱟᱫᱚ ᱵᱟᱭ ᱠᱩᱥᱤ ᱞᱮᱱᱟ᱾ ᱵᱟᱭ ᱠᱩᱥᱤ ᱞᱮᱱ ᱠᱷᱟᱡ ᱫᱚ ᱛᱟᱭᱚᱢ ᱫᱚ ᱟᱛᱳ ᱨᱮᱱ ᱠᱚ ᱫᱩᱲᱩᱵ ᱮᱱᱟ ᱟᱨ ᱠᱚ ᱵᱤᱪᱟᱹᱨ ᱠᱮᱫᱟ, ᱟᱵᱚᱣᱟᱜ ᱠᱟᱛᱷᱟ ᱵᱟᱭ ᱢᱟᱱᱟᱣ ᱮᱫᱟ, ᱟᱨ ᱩᱱᱤ ᱫᱚᱠᱚ ᱥᱟᱢᱟᱡᱤᱠ ᱵᱚᱦᱤᱥᱠᱟᱨ ᱠᱟᱫᱮᱭᱟ᱾ ᱪᱟᱨᱠᱩ ᱢᱟᱹᱡᱷᱤ ᱩᱱᱤ ᱫᱚ ᱧᱩᱛᱩᱢᱟᱭᱟ᱾ ᱟᱫᱚ ᱠᱚ ᱥᱟᱢᱟᱡᱤᱠ ᱵᱚᱦᱤᱥᱠᱟᱨ ᱠᱮᱫᱮᱭᱟ, ᱢᱮᱱᱠᱷᱟᱱ ᱫᱚ ᱡᱟᱦᱟᱸ ᱟᱛᱳ ᱴᱚᱞᱟ ᱨᱮ ᱵᱟᱦᱟ ᱨᱮ, ᱥᱚᱦᱨᱟᱭ ᱨᱮ ᱟᱨ ᱱᱚᱝᱠᱟ ᱪᱷᱩᱛ ᱪᱷᱟᱹᱴᱭᱟᱹᱨ, ᱵᱟᱯᱞᱟ ᱵᱷᱟᱸᱰᱟᱱ ᱠᱚᱨᱮ ᱩᱱᱤ ᱫᱚ ᱵᱟᱝ ᱠᱚ ᱥᱮᱞᱮᱫᱮ ᱠᱟᱱᱟ᱾ ᱟᱫᱚ ᱵᱟᱝ ᱠᱚ ᱥᱮᱞᱮᱫᱮ ᱠᱟᱱ ᱠᱷᱟᱡ ᱫᱚ ᱩᱱᱤ ᱨᱮᱱ ᱠᱩᱲᱤ ᱜᱤᱫᱽᱨᱟᱹ ᱢᱮᱱᱟᱭ ᱛᱟᱭᱟ, ᱡᱟᱦᱟᱸ ᱫᱚ ᱯᱟᱱᱢᱟᱹᱛᱤ ᱦᱟᱸᱥᱫᱟ᱾ ᱟᱫᱚ ᱱᱮᱥ ᱩᱱᱤ ᱨᱮᱱ ᱯᱮᱲᱟ ᱠᱚ ᱞᱟᱜᱟᱣ ᱮᱱᱟ᱾ ᱯᱮᱲᱟ ᱠᱚ ᱞᱟᱜᱟᱣ ᱮᱱᱟ᱾ ᱛᱚ ᱩᱱᱨᱮ ᱟᱨᱦᱚᱸᱭ ᱢᱟᱱᱮ ᱱᱮᱦᱚᱨ ᱡᱚᱦᱟᱨ ᱞᱮᱜᱟᱣᱟᱫ ᱠᱚᱣᱟ ᱡᱮ ᱠᱤ ᱜᱚᱲᱚᱣᱟᱹᱧ ᱯᱮ, ᱯᱮᱲᱟ ᱠᱚ ᱦᱤᱡᱩᱜᱼᱟ ᱱᱚᱣᱟ ᱠᱚᱨᱮ ᱫᱩᱲᱩᱵ ᱛᱤᱸᱜᱩᱱ ᱨᱮ᱾ ᱛᱚ ᱦᱮᱸ ᱫᱚᱠᱚ ᱦᱮᱸ ᱵᱟᱲᱟ ᱟᱫᱮ ᱜᱮᱭᱟ, ᱞᱮᱠᱤᱱ ᱡᱟᱦᱟᱸ ᱯᱮᱲᱟ ᱠᱚ ᱦᱮᱡ ᱮᱱᱟ, ᱩᱱ ᱥᱚᱢᱚᱭ ᱨᱮᱫᱚ ᱩᱱᱤ ᱵᱟᱝ ᱠᱚ ᱜᱚᱲᱚ ᱟᱫᱮᱭᱟ᱾ ᱯᱮᱲᱟ ᱠᱚ ᱦᱮᱡ ᱮᱱᱟ 12 ᱵᱟᱡᱮ ᱫᱤᱱ ᱨᱮ, ᱩᱱ ᱠᱷᱚᱱᱮ ᱦᱚᱦᱚ ᱵᱟᱲᱟ ᱟᱠᱚ ᱠᱟᱱᱟ, ᱞᱮᱠᱤᱱ 5 ᱵᱟᱡᱟᱣ ᱮᱱ ᱨᱮᱦᱚᱸ ᱵᱟᱝ ᱠᱚ ᱥᱮᱴᱮᱨᱚᱜ ᱠᱟᱱᱟ᱾ ᱤᱱᱟᱹ ᱦᱟᱞᱚᱛ ᱨᱮᱫᱚ ᱥᱮᱸᱜᱮᱞ ᱠᱟᱨᱡᱽᱠᱟᱨᱛᱟ ᱠᱚ ᱥᱮᱴᱮᱨ ᱟᱠᱟᱱ ᱛᱟᱦᱮᱱᱟ, ᱩᱱᱠᱩ ᱜᱮᱠᱚ ᱫᱩᱜ ᱫᱟᱨᱟᱢ ᱠᱮᱫ ᱠᱚᱣᱟ ᱩᱱᱠᱩ ᱯᱮᱲᱟ ᱫᱚ᱾ ᱟᱨ ᱵᱟᱹᱦᱩ ᱦᱚᱨᱚᱜ ᱠᱟᱹᱢᱤ ᱦᱚᱨᱟ ᱦᱩᱭᱮᱱᱟ, ᱠᱷᱩᱱᱴᱤ ᱩᱨᱤᱡ ᱦᱩᱭᱮᱱᱟ, ᱵᱟᱹᱦᱩ ᱦᱚᱨᱚᱜ ᱠᱚ ᱦᱩᱭᱮᱱᱟ᱾ ᱤᱱᱟᱹ ᱛᱟᱭᱚᱢ ᱯᱮᱲᱟ ᱠᱚᱫᱚ ᱠᱚ ᱪᱟᱞᱟᱣ ᱮᱱᱟ ᱟᱨ ᱥᱮᱸᱜᱮᱞ ᱠᱟᱨᱡᱽᱠᱟᱨᱛᱟ ᱠᱚᱫᱚ ᱟᱹᱭᱩᱵ ᱠᱚ ᱨᱩᱣᱟᱹᱲ ᱠᱟᱱ ᱛᱟᱦᱮᱱᱟ, ᱡᱟᱦᱟᱸ ᱫᱚ ᱥᱮᱸᱜᱮᱞ ᱵᱤᱰᱤᱳ ᱯᱮᱴᱨᱣᱟᱨ ᱵᱞᱚᱠ ᱵᱤᱡᱚᱭ ᱢᱟᱨᱰᱤ᱾ ᱟᱫᱚ ᱩᱱᱠᱩ ᱠᱚᱫᱚ ᱟᱹᱛᱩ ᱦᱚᱲ ᱠᱚ, ᱚᱸᱰᱮ ᱨᱮᱱ ᱟᱨᱡᱩ ᱟᱹᱛᱩ ᱨᱮᱱ ᱦᱚᱲ ᱠᱚ ᱮᱥᱮᱫ ᱠᱮᱫ ᱠᱚᱣᱟ᱾ ᱮᱥᱮᱫ ᱠᱮᱫ ᱠᱚᱣᱟ ᱠᱚ, ᱩᱱᱠᱩ ᱥᱟᱞᱟᱜ ᱢᱟᱱᱮ ᱨᱚᱯᱚᱲ ᱨᱟᱯᱟᱪᱟᱜ ᱦᱩᱭᱮᱱᱟ, ᱢᱟᱱᱮ ᱫᱟᱞ ᱛᱚᱞ ᱠᱚ ᱞᱮᱠᱟᱱ ᱠᱟᱛᱷᱟ ᱦᱩᱭᱮᱱᱟ᱾ ᱩᱱ ᱨᱮᱫᱚ ᱩᱱᱠᱩ ᱫᱚ ᱩᱱᱤ ᱚᱲᱟᱜ ᱨᱮᱜᱮ ᱠᱚ ᱵᱚᱞᱚᱭᱮᱱᱟ᱾ ᱟᱫᱚ ᱵᱚᱞᱚᱭᱮᱱ ᱠᱷᱟᱡ ᱠᱚ, ᱛᱟᱭᱚᱢ ᱫᱚ ᱯᱩᱨᱟᱹ ᱟᱹᱛᱩ ᱠᱚ ᱡᱟᱨᱣᱟᱭᱮᱱᱟ ᱥᱟᱸᱜᱮ ᱜᱮ᱾ ᱟᱨ ᱡᱮ ᱡᱮᱢᱚᱱ ᱨᱮᱸᱜᱮᱡ ᱠᱚ ᱞᱟᱜᱟᱣ ᱠᱚᱣᱟ, ᱚᱱᱠᱟᱱ ᱠᱟᱛᱷᱟ ᱠᱚᱠᱚ ᱨᱚᱲ ᱠᱚ ᱞᱟᱜᱟᱣ ᱮᱱᱟ᱾ ᱱᱚᱣᱟ ᱨᱮ ᱯᱮᱭᱟ ᱠᱟᱨᱡᱽᱠᱟᱨᱛᱟ ᱠᱚ ᱛᱟᱦᱮᱸ ᱞᱮᱱᱟ ᱥᱮᱸᱜᱮᱞ ᱨᱮ, ᱢᱤᱫᱴᱮᱡ ᱥᱳᱱᱟᱨᱟᱢ ᱢᱩᱨᱢᱩ, ᱵᱟᱞᱮᱥᱚᱨ ᱢᱩᱨᱢᱩ ᱟᱨ ᱵᱤᱡᱚᱭ ᱢᱟᱨᱰᱤ᱾ ᱛᱟᱭᱚᱢ ᱫᱚ ᱚᱱᱮ ᱵᱤᱡᱚᱭ ᱢᱟᱨᱰᱤ ᱫᱚ ᱠᱚᱱᱴᱨᱳᱞ ᱨᱩᱢ 112 ᱱᱚᱢᱵᱚᱨ ᱨᱮ ᱠᱚᱞ ᱠᱮᱜᱼᱟᱭ᱾ ᱟᱫᱚᱭ ᱠᱚᱞ ᱠᱮᱫ ᱠᱷᱟᱡ ᱫᱚ ᱚᱱᱮ ᱛᱩᱨᱟᱹᱛ ᱪੌᱠᱤᱫᱟᱨᱮ ᱥᱮᱴᱮᱨᱮᱱᱟ ᱟᱨ ᱚᱸᱰᱮ ᱥᱛᱷᱤᱛᱤ ᱠᱚᱭ ᱧᱮᱞ ᱠᱮᱫᱟ ᱟᱨ ᱚᱸᱰᱮ ᱢᱮᱛᱟᱦᱟᱜ ᱠᱚᱣᱟᱭ ᱡᱮ ᱠᱤ ᱱᱚᱝᱠᱟ ᱱᱚᱝᱠᱟ ᱯᱩᱞᱤᱥ ᱠᱚᱱᱴᱨᱳᱞ ᱨᱩᱢ ᱠᱷᱚᱡ ᱯᱷᱳᱱ ᱦᱮᱡ ᱟᱠᱟᱱᱟ, ᱡᱩᱫᱤ ᱟᱯᱮ ᱢᱟᱱᱮ ᱱᱚᱣᱟ ᱱᱤᱛᱚᱜ ᱱᱚᱰᱮ ᱠᱷᱚᱡ ᱵᱟᱯᱮ ᱫᱟᱹᱲ ᱠᱟᱱᱟ ᱢᱮᱱᱠᱷᱟᱡ ᱫᱚ ᱯᱨᱚᱥᱟᱥᱚᱱ ᱠᱚ ᱦᱤᱡᱩᱜ ᱠᱟᱱᱟ, ᱟᱯᱮ ᱠᱟ᱾ ᱤᱱᱟᱹ ᱠᱷᱟᱡ ᱫᱚ ᱛᱟᱭᱚᱢ ᱫᱚ ᱥᱟᱱᱟᱢ ᱠᱚ ᱫᱟᱹᱲ ᱠᱮᱜᱼᱟ, ᱫᱟᱹᱲ ᱠᱮᱫᱟ ᱠᱚ᱾ ᱤᱱᱟᱹ ᱛᱟᱭᱚᱢ ᱱᱤᱛᱚᱜ ᱫᱚ ᱞᱟᱜᱟᱛᱟᱨ ᱩᱱᱠᱩ ᱠᱚ ᱟᱨ ᱢᱟᱱᱮ ᱱᱚᱣᱟ ᱨᱮ ᱪᱮᱫ ᱵᱚᱱ ᱪᱤᱠᱟᱹᱭᱟ, ᱥᱟᱢᱟᱡᱤᱠ ᱵᱟᱦᱤᱥᱠᱟᱨ ᱟᱠᱟᱫᱮᱭᱟ, ᱪᱮᱫ ᱞᱮᱠᱟᱛᱮ ᱵᱚᱱ ᱨᱚᱠᱟᱣ ᱛᱟᱭᱟ, ᱱᱚᱜᱼᱚ ᱱᱚᱣᱟ ᱠᱚ ᱠᱟᱹᱢᱤ ᱦᱚᱨᱟ ᱩᱱᱠᱩ ᱫᱚᱠᱚ ᱠᱟᱹᱢᱤ ᱠᱟᱱᱟ᱾ ᱟᱫᱚ ᱚᱱᱟ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱦᱚᱸ ᱯᱮᱴᱨᱳᱣᱟᱨ ᱛᱷᱟᱱᱟ ᱯᱨᱚᱵᱷᱟᱨᱤ ᱨᱮ ᱟᱵᱮᱫᱚᱱ ᱮᱢ ᱮᱱᱟ᱾ ᱢᱤᱫ ᱫᱚᱢ ᱫᱚ ᱱᱩᱭ ᱵᱟᱱᱟᱨ ᱯᱟᱪᱷ ᱨᱮᱱᱮ ᱦᱚᱦᱚᱣᱟᱫ ᱠᱚᱣᱟ᱾ ᱦᱚᱦᱚ ᱠᱟᱛᱮ ᱩᱱᱠᱩ ᱫᱚ ᱟᱠᱚᱣᱟᱜ ᱦᱤᱥᱟᱹᱵ ᱛᱮ ᱠᱟᱛᱷᱟ ᱠᱚ ᱫᱚᱦᱚ ᱠᱮᱜᱼᱟ ᱡᱮ ᱴᱷᱤᱠ ᱜᱮᱭᱟ, ᱱᱩᱭ ᱞᱮ ᱥᱟᱢᱟᱡᱤᱠ ᱵᱟᱦᱤᱥᱠᱟᱨ ᱟᱠᱟᱫᱮᱭᱟ, ᱴᱟᱠᱟ, ᱤᱥᱠᱮ ᱵᱟᱫ ᱪᱟᱣᱞᱮ, ᱠᱷᱟᱹᱥᱤ ᱟᱨ ᱯᱟᱹᱣᱨᱟᱹ, ᱱᱚᱣᱟ ᱠᱚᱞᱮ ᱦᱟᱛᱟᱣᱟ, ᱛᱚᱵᱮ ᱱᱩᱭ ᱞᱮ ᱥᱮᱞᱮᱜᱮᱭᱟ, ᱤᱥᱠᱮ ᱵᱟᱫ ᱜᱮ ᱱᱩᱭᱟᱜ ᱵᱟᱨᱮ ᱛᱮᱫᱚ ᱞᱮ ᱥᱚᱪᱟᱣᱟ᱾ ᱟᱫᱚ ᱱᱚᱣᱟ ᱢᱮᱱᱫᱟ, ᱤᱧᱟᱹᱜ ᱫᱚ ᱪᱮᱫ ᱵᱟᱹᱲᱤᱡ ᱢᱮᱱᱟᱜ ᱛᱮ ᱱᱚᱣᱟ ᱠᱚᱫᱚᱧ ᱮᱢᱟ? ᱟᱨ ᱱᱚᱰᱮ ᱱᱚᱣᱟ ᱠᱚᱠᱚ ᱠᱚᱭᱤᱧ ᱠᱟᱱᱟ᱾ ᱤᱱᱟᱹ ᱛᱟᱭᱚᱢ ᱚᱲᱟᱜ ᱨᱮ, ᱟᱛᱳ ᱨᱮ ᱪᱟᱞᱟᱣ ᱠᱟᱛᱮ ᱠᱚ ᱰᱟᱲᱚᱢᱮᱭᱟ ᱱᱟᱦᱟᱜ᱾ ᱚᱱᱟᱛᱮ ᱱᱩᱭ ᱵᱚᱛᱚᱨ ᱟᱠᱟᱱᱟᱭ, ᱚᱱᱟ ᱠᱷᱟᱹᱛᱤᱨ ᱛᱮ ᱚᱱᱟ ᱠᱚ ᱵᱟᱭ ᱨᱮᱵᱮᱱ ᱞᱮᱱᱟ᱾ ᱟᱫᱚ ᱛᱷᱟᱱᱟ ᱯᱨᱚᱵᱷᱟᱨᱤ ᱦᱚᱸ ᱢᱟᱱᱮ ᱢᱤᱫᱴᱮᱡ ᱯᱟᱨᱴᱤ ᱨᱮᱱ ᱠᱟᱨᱡᱽᱠᱟᱨᱛᱟ ᱦᱤᱥᱟᱹᱵ ᱛᱮ ᱱᱚᱰᱮ ᱢᱮᱱᱟᱜ ᱛᱟᱭᱟ, ᱢᱟᱱᱮ ᱥᱮᱸᱜᱮᱞ ᱥᱮᱫ ᱵᱟᱝ ᱜᱚᱲᱚ ᱠᱟᱛᱮ ᱩᱱᱠᱩ ᱥᱮᱫ ᱮ ᱜᱚᱲᱚ ᱠᱟᱱᱟ᱾ ᱛᱮ ᱥᱮᱸᱜᱮᱞ ᱚᱵᱷᱤᱭᱟᱱ ᱨᱮᱱ ᱴᱤᱢ ᱟᱞᱮ ᱵᱳᱠᱟᱨᱳ ᱮᱥᱯᱤ ᱴᱷᱮᱱ ᱞᱮ ᱪᱟᱞᱟᱣ ᱮᱱᱟ᱾ ᱱᱚᱣᱟ ᱮᱢᱟᱣᱟᱫᱮᱭᱟ ᱟᱯᱞᱤᱠᱮᱥᱚᱱ, ᱩᱱᱤ ᱛᱩᱨᱟᱹᱛ ᱮ ᱯᱷᱳᱱ ᱠᱮᱫᱟ ᱟᱨ ᱯᱷᱳᱱ ᱠᱟᱛᱮ ᱩᱱᱤ ᱢᱮᱛᱟ ᱫᱮᱭᱟ, "ᱟᱢ ᱱᱚᱣᱟ ᱜᱚᱲᱚᱣᱟᱭ ᱦᱩᱭᱩᱜ ᱛᱟᱢᱟ, ᱱᱚᱣᱟ ᱵᱟᱯᱞᱟ ᱯᱟᱨᱚᱢ ᱛᱟᱭ ᱦᱩᱭᱩᱜ ᱛᱟᱢᱟ᱾" ᱰᱤᱮᱥᱯᱤ ᱴᱷᱮᱱ ᱦᱚᱸᱞᱮ ᱪᱟᱞᱟᱣ ᱮᱱᱟ, ᱰᱤᱮᱥᱯᱤ ᱦᱚᱸ ᱚᱱᱟ ᱠᱟᱛᱷᱟ ᱜᱮ ᱯᱷᱳᱱ ᱠᱟᱛᱮ ᱢᱮᱛᱟᱣᱟᱫᱮᱭᱟᱭ ᱠᱤ ᱱᱚᱣᱟ ᱵᱟᱯᱞᱟ ᱟᱢ ᱯᱟᱨᱚᱢ ᱛᱮ ᱦᱩᱭᱩᱜ ᱛᱟᱢᱟ, ᱵᱟᱝᱠᱷᱟᱱ ᱫᱚ ᱢᱟᱱᱮ ᱯᱩᱞᱤᱥ ᱯᱨᱚᱥᱟᱥᱚᱱ ᱨᱮᱱᱟᱜ ᱵᱷᱚᱨᱚᱥᱟ ᱯᱟᱵᱽᱞᱤᱠ ᱴᱷᱮᱱ ᱪᱤᱠᱟᱹᱛᱮ ᱛᱟᱦᱮᱱᱟ? ᱟᱫᱚ ᱱᱚᱣᱟ ᱠᱚᱠᱚ ᱢᱮᱱ ᱠᱟᱣᱫᱮᱭᱟ᱾ ᱟᱨ ᱱᱚᱣᱟ ᱱᱩᱭ ᱪᱮᱫ ᱞᱮᱠᱟ ᱛᱤᱱᱟᱹᱜ ᱜᱟᱱᱮ ᱜᱚᱲᱚ ᱫᱟᱲᱮᱜ ᱠᱟᱱᱟ, ᱟᱨ ᱵᱟᱝᱠᱷᱟᱡ ᱞᱟᱦᱟ ᱥᱮᱫ ᱱᱟᱦᱟᱜ ᱟᱞᱮ ᱦᱚᱸᱞᱮ ᱛᱮᱭᱟᱨᱤ ᱠᱟᱜᱼᱟ ᱱᱚᱰᱮ ᱯᱷᱤᱨ ᱮᱥᱯᱤ ᱴᱷᱮᱡ ᱪᱟᱞᱟᱜ ᱞᱟᱹᱜᱤᱫ᱾ ᱟᱨ ᱦᱩᱭ ᱫᱟᱲᱮᱭᱟᱜᱼᱟ ᱱᱚᱣᱟ ᱫᱚ ᱠᱳᱨᱴ ᱠᱟᱪᱷᱟᱨᱤ ᱨᱮᱭᱟᱜ ᱢᱟᱢᱞᱟ ᱦᱚᱸ ᱱᱟᱦᱟᱜ ᱵᱮᱱᱟᱣ ᱫᱟᱲᱮᱭᱟᱜᱼᱟ᱾ ᱛᱚ ᱚᱱᱟ ᱠᱚ ᱞᱟᱹᱜᱤᱫ ᱦᱚᱸ ᱟᱞᱮ ᱥᱟᱯᱲᱟᱣ ᱜᱮᱭᱟᱞᱮ᱾ ᱟᱨ ᱱᱩᱭᱟᱜ ᱵᱟᱯᱞᱟ ᱫᱚ ᱢᱟᱱᱮ ᱯᱟᱨᱚᱢ ᱦᱩᱭᱩᱜ ᱜᱮᱭᱟ᱾ ᱟᱫᱚ ᱱᱚᱜᱼᱚ ᱱᱚᱝᱠᱟ ᱡᱟᱦᱟᱸ ᱟᱵᱚ ᱥᱚᱢᱟᱡᱽ ᱨᱮ ᱱᱤᱛ ᱦᱟᱹᱵᱤᱡ ᱪᱟᱞᱟᱜ ᱠᱟᱱᱟ, ᱢᱟᱱᱮ ᱟᱹᱫᱤᱵᱟᱹᱥᱤ ᱥᱮ ᱥᱟᱱᱛᱟᱞ ᱥᱚᱢᱟᱡᱽ ᱨᱮᱫᱚ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱡᱟᱦᱟᱸ ᱟᱹᱭᱩᱨᱤᱭᱟᱹ ᱠᱚ ᱢᱮᱱᱟᱜ ᱠᱚᱣᱟ, ᱱᱩᱠᱩ ᱫᱚ ᱟᱵᱚᱣᱟᱜ ᱥᱚᱢᱟᱡᱽ ᱨᱮᱱ ᱦᱚᱲ ᱢᱟᱱᱮ ᱥᱟᱥᱚᱱ ᱠᱟᱛᱮ ᱜᱮᱠᱚ ᱫᱚᱦᱚ ᱟᱠᱟᱫ ᱠᱚᱣᱟ᱾ ᱡᱟᱦᱟᱸ ᱟᱯᱱᱟᱨ ᱦᱚᱠ ᱟᱹᱭᱫᱟᱹᱨᱤ ᱨᱮᱭᱟᱜ ᱠᱟᱛᱷᱟ ᱦᱚᱸ ᱟᱞᱚᱢ ᱨᱚᱲᱟ ᱟᱨ ᱠᱟᱹᱢᱤ ᱦᱚᱸ ᱟᱞᱚᱢ ᱠᱟᱹᱢᱤᱭᱟ᱾ ᱟᱫᱚ ᱚᱱᱟ ᱞᱮᱠᱟᱜᱮ ᱯᱨᱮᱢᱥᱤᱞᱟ ᱢᱩᱨᱢᱩᱣᱟᱜ ᱠᱟᱛᱷᱟ ᱦᱚᱸ ᱱᱤᱛᱚᱜ ᱡᱟᱦᱟᱸ ᱥᱟᱹᱲᱤᱢ ᱫᱟᱞᱚᱵ ᱨᱮᱭᱟᱜ ᱠᱟᱛᱷᱟ ᱦᱮᱡ ᱮᱱᱟ, ᱟᱫᱚ ᱱᱚᱣᱟ ᱫᱚ ᱢᱳᱣᱞᱤᱠ ᱚᱫᱷᱤᱠᱟᱨ ᱨᱮᱭᱟᱜ ᱠᱟᱛᱷᱟ ᱠᱟᱱᱟ᱾ ᱚᱠᱚᱭ ᱪᱮᱫ ᱮ ᱠᱟᱹᱢᱤ ᱫᱟᱲᱮᱭᱟᱜᱼᱟ, ᱵᱟᱭ ᱠᱟᱹᱢᱤ ᱫᱟᱲᱮᱭᱟᱜᱼᱟ, ᱩᱱᱤᱭᱟᱜ ᱱᱤᱡᱤ ᱢᱟᱢᱞᱟ ᱠᱟᱱ ᱛᱟᱭᱟ, ᱚᱱᱟ ᱨᱮᱭᱟᱜ ᱢᱳᱣᱞᱤᱠ ᱚᱫᱷᱤᱠᱟᱨ ᱠᱟᱱ ᱛᱟᱭᱟ᱾ ᱟᱨ ᱱᱚᱣᱟ ᱫᱚ ᱥᱚᱝᱵᱤᱫᱷᱟᱱ ᱠᱟᱹᱱᱩᱱ ᱦᱤᱥᱟᱹᱵ ᱛᱮ ᱱᱚᱣᱟ ᱫᱚ ᱡᱟᱭᱡᱽ ᱜᱮᱭᱟ᱾ ᱟᱫᱚ ᱱᱩᱠᱩ ᱨᱩᱲᱤ ᱯᱨᱚᱛᱷᱟ ᱣᱟᱞᱟ ᱢᱟᱱᱮ ᱟᱠᱚᱣᱟᱜ ᱢᱟᱱᱮ ᱪᱮᱫ ᱠᱚᱠᱚ ᱢᱤᱴᱤᱝ ᱠᱟᱱᱟ ᱱᱟᱦᱟᱜ᱾ ᱟᱫᱚ ᱱᱚᱣᱟ ᱞᱟᱹᱜᱤᱫ ᱛᱮ ᱚᱱᱮ ᱥᱮᱸᱜᱮᱞ ᱠᱟᱨᱡᱽᱠᱟᱨᱛᱟ ᱠᱚ ᱚᱱᱟ ᱠᱚᱨᱮ ᱮᱠᱴᱤᱵᱷ ᱛᱟᱦᱮᱱ ᱛᱟᱵᱚᱱ ᱯᱮ᱾ ᱟᱨ ᱯᱨᱚᱵᱷᱟᱨᱤ ᱪᱮᱫ ᱞᱮᱠᱟ ᱮᱠᱥᱚᱱ ᱮ ᱦᱟᱛᱟᱣ ᱮᱫᱟ, ᱟᱨ ᱵᱟᱠᱷᱟᱡ ᱫᱚ ᱮᱥᱯᱤ ᱦᱟᱹᱵᱤᱡ ᱱᱚᱣᱟ ᱢᱟᱱᱮ ᱯᱨᱚᱛᱤᱱᱤᱫᱷᱤ ᱢᱚᱱᱰᱚᱞ ᱥᱮᱴᱮᱨᱚᱜ ᱛᱟᱵᱚᱱ ᱯᱮ ᱟᱨ ᱩᱱᱤ ᱟᱣᱜᱟᱛ ᱠᱟᱭ ᱛᱟᱵᱚᱱ ᱯᱮ᱾ ᱤᱧ ᱥᱮᱫ ᱠᱷᱚᱱ ᱫᱚ ᱢᱟ ᱱᱤᱛ ᱦᱟᱹᱵᱤᱡ ᱨᱮᱭᱟᱜ ᱱᱤᱝᱠᱟ ᱜᱮ ᱵᱤᱪᱟᱨ ᱜᱚᱝᱠᱮ᱾ ᱢᱟ ᱡᱚᱛᱚ ᱠᱚ ᱫᱚᱦᱲᱟ ᱛᱮ ᱡᱚᱦᱟᱨ ᱜᱮ᱾ पर व्यवस्था, समाज जो इंसानियत से बढ़कर कुछ भी यह नहीं होता है, ᱢᱮᱱᱮ ᱛᱟᱵᱚᱱᱟ᱾ इन लोग को क्या करेगा? प्रशासन को खबर को जो होगा देखा जाएगा, ᱢᱮᱱᱮ ᱛᱟᱵᱚᱱᱟ᱾ लोग जिसको कुछ नहीं मालूम है, ये लोग बर्बादी के गुनहगार है, दोषीदार है, गुनहगार है। इन लोगों को आदिवासी बर्बादी का बूंद बूंद का बारूदी कीमत इन ऐसा सबक सिखाएंगे लोगों को कि याद रखेगा आदिवासी समाज के गुनहगार है ये लोग। आदिवासी और झारखंड जो बर्बादी है ना, एक एक गुनहगार को ऐसा सबक सिखाएंगे कि याद रखेगा आदिवासी समाज को गद्दारी करने का अंजाम क्या होता है। साला खून चूस के आदिवासी समाज को बर्बादी के कगार पे पहुंचा है। और रूढ़िवादी प्रथा के नाम पे महिला जो करना चाहेगा, अपने बाप का संपत्ति समझ रखा है क्या इन लोगों ने? हैं? इन लोगों को सबक सिखाएंगे, जो होगा देखा जाएगा इसको। अब तक ये लोग सोचा होगा रूढ़िवादी किसी को बहिष्कार कर दे, बहुत बड़ा डॉन समझ के रखा है क्या रे इन लोग का? ऐसा हशर करें कि जिंदगी में याद रखेगा। ᱟᱞᱚᱵᱮᱱ ᱵᱚᱨᱚᱭᱟ, जो होगा देखा जाएगा। हम लोग ना, जब गोमके जब कुछ नहीं जानते तब मेरे अंदर में इतना यह था। अभी तो हम लोग को गोमके ने इतना कुछ बताया कैसे होता है, संविधान से देश चलता, हमको भी कुछ नहीं मालूम था। अभी हम लोग के पास घूमते हैं, इतना कुछ हम लोग को बताया, जानकारी दिया है क्या होता है क्या नहीं होता है। ᱟᱵᱮᱱ ᱡᱚᱵᱮᱱ, आपने जो किया, मतलब अपना घर का छावनी किया, कुछ गलत नहीं किया है। रूढ़ी प्रथा वो कुछ नहीं, वो सब बकवास है, कुछ नहीं है। जैसे आप सब कुछ कर सकते हैं, आप जैसे कि आपका जिंदगी आप कैसे करना चाहेंगे कर सकते हैं। सामाजिक व्यवस्था का जैसे गोमके को, मतलब इन लोगों ने, जैसे माझी परगना लोगों ने इसको, गोमके को बहिष्कार किया, तो ऐसे कैसे उन लोगों को 10 लाख का जुर्माना कर दिया। अभी इतना कुछ हम लोग के पास है, फिर भी इन लोग से हम लोग डरने का जरूरत नहीं है हम लोग को। ये लोग क्या कर सकता है, हम लोग भी दिखा देंगे जब उतरेंगे ना अपने रुख पे, तो ये लोग क्या चीज है माझी परगना व्यवस्था है। ऐसे भी लोग को चिन्हित कर चुके हैं, आदिवासी समाज के गुनहगार है, तो ऐसा सबक सिखाएंगे लोग की जिंदगी में याद रखेगा। आदिवासियों को सबक सिखाएंगे लोग को भी, अपने समाज की क्या रखा है लोगों ने, आदिवासी समाज खून चूस के लोगों ने पूरा झारखंड को बर्बाद करके रख दिया। जो भी घटनाएं घट रही, भड़वा लोगों के चलते ही घट रहा है। हम लोग को संवैधानिक अधिकार नहीं मिल रहा है, क्योंकि बुड़बक क्या जानेगा ये लोग, वो का नॉलेज नहीं है। अरे व्यवस्था है, खाक का व्यवस्था है समाज में। अगर सही होता ना, झारखंड हम लोग का हालात नहीं होता। आज जैसे झारखंड में जितना भी हालात है, गुनहगार है इन लोगों ने। गोमके ने तो पहले ही टारगेट किया था कि ये लोग आदिवासी समाज की, ये है, ये लोग के चलते हम लोग का समाज मर रहा है, समाज आदिवासी दुश्मनों को गोमके ने पहले ही मार्क चिन्ह लगा दिया है। ये लोग आदिवासी समाज के गद्दार, आज लोगों ने समाज को बर्बादी के गुनहगार है ये लोग।